ᱡᱚᱦᱟᱨ, ᱟᱯᱮ ᱯᱮ ᱧᱮᱞ ᱮᱫᱟ SNB live YouTube channel, ᱥᱟᱶᱨᱮ ᱢᱮᱱᱟᱜ ᱠᱟᱧᱟ ᱤᱧ ᱫᱮᱵᱟᱥᱤᱥ᱾ ᱱᱮ ᱜᱷᱟᱹᱲᱤ ᱡᱟᱦᱟᱸ ᱞᱮᱠᱟ ᱵᱚᱱ ᱧᱮᱞ ᱠᱮᱫᱟ, ᱡᱷᱟᱲᱠᱷᱚᱸᱰ ᱨᱮ ᱱᱟᱭᱤᱴ ᱯᱨᱳᱜᱨᱟᱢ ᱥᱮ ᱡᱟᱛᱨᱟ ᱥᱮ ᱡᱟᱦᱟᱸ ᱞᱮᱠᱟ ᱯᱟᱹᱣᱨᱟᱹ ᱦᱟᱺᱰᱤ ᱠᱚ ᱵᱚᱱᱫ ᱨᱮᱱᱟᱜ ᱠᱟᱛᱷᱟ ᱨᱟᱠᱟᱵ ᱮᱱᱟ, ᱚᱱᱟ ᱠᱚ ᱤᱫᱤ ᱠᱟᱛᱮ ᱫᱚᱢᱮ ᱡᱟᱹᱥᱛᱤ ᱪᱚᱨᱪᱟ ᱨᱟᱠᱟᱵ ᱟᱠᱟᱱᱟ᱾ ᱛᱮᱦᱮᱧ ᱚᱱᱟ ᱠᱚ ᱤᱫᱤ ᱠᱟᱛᱮ ᱦᱚᱸᱵᱚᱱ ᱪᱚᱨᱪᱟᱭᱟ᱾ ᱛᱮᱦᱮᱧ ᱟᱵᱚ ᱥᱟᱶᱛᱮ ᱢᱮᱱᱟᱜ ᱟᱠᱟᱫᱮᱭᱟ ᱡᱟᱦᱟᱸ ᱫᱚ ᱥᱩᱱᱫᱚᱨ ᱴᱩᱰᱩ ᱜᱚᱝᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱢᱤᱫ ᱢᱟᱹᱡᱷᱤ ᱵᱟᱵᱟ, ᱚᱱᱟ ᱥᱟᱶᱛᱮ ᱚᱱᱚᱞᱤᱭᱟᱹ ᱜᱚᱝᱠᱮ᱾ ᱠᱟᱛᱷᱟ ᱟᱵᱚᱱ ᱵᱤᱥᱛᱟᱨ ᱛᱮ᱾ ᱮᱱᱛᱮᱠᱷᱟᱱ ᱜᱚᱝᱠᱮ, ᱪᱮᱫ ᱮᱢ ᱞᱟᱹᱭᱟ, ᱱᱤᱛ ᱡᱟᱦᱟᱸ ᱞᱮᱠᱟ ᱵᱚᱱ ᱧᱮᱞ ᱮᱫᱟ ᱦᱟᱸᱜ, ᱱᱟᱭᱤᱴ ᱯᱨᱳᱜᱨᱟᱢ ᱵᱚᱱᱫ ᱨᱮᱱᱟᱜ ᱠᱟᱛᱷᱟ ᱤᱫᱤ ᱠᱟᱛᱮ ᱱᱤᱛ ᱫᱚᱢᱮ ᱡᱟᱹᱥᱛᱤ ᱪᱚᱨᱪᱟ ᱨᱟᱠᱟᱵ ᱟᱠᱟᱱᱟ, ᱜᱨᱟᱣᱩᱱᱰ ᱨᱮᱠᱚ ᱠᱟᱹᱢᱤ ᱠᱟᱱᱟ᱾ ᱦᱮᱸ ᱢᱟ, ᱥᱟᱱᱟᱢ ᱠᱚᱜᱮ ᱡᱚᱦᱟᱨ, ᱧᱮᱧᱮᱞᱤᱭᱟᱹ ᱠᱚ, ᱟᱹᱵᱤᱱ ᱦᱚᱸ᱾ ᱡᱟᱦᱟᱸ ᱛᱮᱦᱮᱧ ᱱᱚᱣᱟ ᱠᱟᱛᱷᱟ ᱵᱤᱱ ᱫᱚᱦᱚ ᱠᱮᱜᱼᱟ, ᱡᱟᱛᱨᱟ ᱯᱟᱛᱟ ᱠᱚ ᱮᱢᱟᱱ ᱠᱚ ᱱᱚᱣᱟ ᱠᱚ ᱵᱚᱱᱫ, ᱟᱨ ᱦᱟᱺᱰᱤ ᱠᱚ ᱵᱚᱱᱫ᱾ ᱟᱫᱚ ᱚᱠᱟ ᱫᱚ ᱵᱚᱱᱫ ᱞᱟᱹᱠᱛᱤᱜ ᱠᱟᱱᱟ, ᱚᱠᱟ ᱫᱚ ᱱᱟᱦᱟᱜ ᱵᱟᱭ ᱞᱟᱹᱠᱛᱤᱜ ᱠᱟᱱᱟ, ᱚᱱᱟ ᱵᱟᱨᱮ ᱛᱮᱞᱤᱧ ᱞᱟᱹᱭᱟ ᱟᱹᱞᱤᱧ ᱫᱚ᱾ ᱡᱟᱦᱟᱸ ᱦᱟᱺᱰᱤ ᱵᱚᱱᱫ ᱡᱟᱦᱟᱸ ᱠᱚ ᱢᱮᱱᱮᱜᱼᱟ, ᱱᱚᱣᱟ ᱫᱚ ᱵᱚᱱᱫ ᱫᱚ ᱞᱟᱹᱠᱛᱤ ᱠᱟᱱ ᱜᱮᱭᱟ᱾ ᱪᱤᱠᱟᱛᱮ ᱦᱟᱺᱰᱤ ᱫᱚ ᱟᱵᱚᱣᱟᱜ ᱫᱚ ᱟᱹᱰᱤ ᱟᱹᱰᱤ ᱯᱨᱚᱛᱤᱥᱴᱷᱟ ᱪᱤᱡᱽ ᱠᱟᱱᱟ᱾ ᱤᱱᱠᱟᱹ ᱛᱮᱫᱚ ᱦᱟᱺᱰᱤ ᱫᱚ ᱱᱟᱦᱟᱜ ᱵᱟᱵᱚᱱ ᱧᱟᱢ ᱟᱠᱟᱜᱼᱟ, ᱟᱵᱚ ᱛᱮᱫᱚ ᱵᱟᱵᱚᱱ ᱵᱮᱱᱟᱣ ᱟᱠᱟᱜᱼᱟ᱾ ᱱᱚᱣᱟ ᱫᱚ ᱱᱟᱦᱟᱜ ᱵᱚᱸᱜᱟ ᱵᱩᱨᱩ ᱠᱚᱜᱮ ᱠᱚ ᱮᱢ ᱟᱠᱟᱣᱟᱫ ᱵᱚᱱᱟ ᱟᱨ ᱚᱱᱟ ᱨᱮᱱᱟᱜ ᱱᱤᱭᱚᱢ ᱦᱚᱸᱠᱚ ᱞᱟᱹᱭ ᱟᱠᱟᱣᱟᱫ ᱵᱚᱱᱟ᱾ ᱵᱟᱹᱠᱤ ᱚᱱᱟ ᱱᱤᱭᱚᱢ ᱛᱮ ᱟᱵᱚ ᱦᱚᱲ ᱵᱟᱝ ᱠᱚ ᱪᱟᱞᱟᱜ ᱠᱟᱱᱟ, ᱚᱱᱟ ᱱᱤᱭᱚᱢ ᱵᱟᱝ ᱠᱚ ᱵᱟᱰᱟᱭ ᱠᱟᱱᱟ᱾ ᱚᱱᱟ ᱤᱫᱤ ᱠᱟᱛᱮ ᱱᱟᱦᱟᱜ ᱱᱚᱣᱟ ᱫᱚ ᱟᱹᱛᱷᱟᱹᱣᱲᱤ ᱟᱠᱟᱱᱟ, ᱢᱟᱱᱮ ᱚᱱᱦᱮᱸᱰᱟ ᱟᱠᱟᱱᱟ᱾ ᱚᱱᱦᱮᱸᱰᱟ ᱟᱠᱟᱱ ᱤᱫᱤ ᱠᱟᱛᱮ ᱟᱵᱚᱣᱟᱜ ᱥᱚᱢᱟᱡᱽ ᱛᱟᱞᱟᱨᱮ ᱟᱹᱰᱤ ᱨᱚᱠᱚᱢ ᱛᱟᱭᱱᱚᱢ ᱫᱚ ᱚᱸᱰᱮ ᱵᱤᱵᱷᱮᱫ ᱦᱤᱡᱩᱜ ᱠᱟᱱᱟ᱾ ᱟᱨ ᱱᱚᱣᱟ ᱤᱫᱤ ᱠᱟᱛᱮ ᱟᱹᱰᱤ ᱜᱟᱱ ᱜᱚᱞᱚᱛ ᱥᱚᱞᱚᱛ ᱦᱚᱸ ᱦᱩᱭᱩᱜ ᱠᱟᱱᱟ᱾ ᱚᱱᱟᱛᱮ ᱱᱚᱣᱟ ᱦᱟᱺᱰᱤ ᱫᱚ ᱵᱚᱱᱫ ᱫᱚᱨᱠᱟᱨ ᱠᱟᱱᱟ᱾ ᱪᱤᱠᱟᱛᱮ ᱟᱵᱚᱣᱟᱜ ᱱᱚᱣᱟ ᱫᱚ ᱥᱟᱢᱟᱡᱤᱠ ᱪᱤᱡᱽ ᱠᱟᱱᱟ, ᱫᱷᱟᱨᱢᱤᱠ ᱪᱤᱡᱽ ᱠᱟᱱᱟ᱾ ᱱᱚᱣᱟ ᱥᱟᱢᱟᱡᱤᱠ ᱟᱨ ᱫᱷᱟᱨᱢᱤᱠ ᱪᱤᱡᱽ ᱡᱩᱫᱤ ᱨᱳᱰ ᱟᱲᱮ ᱟᱹᱠᱷᱨᱤᱧ ᱛᱮᱵᱚᱱ ᱚᱰᱚᱠ ᱠᱮᱜᱼᱟ, ᱰᱟᱦᱟᱨ ᱟᱲᱮ ᱨᱮᱵᱚᱱ ᱟᱹᱠᱷᱨᱤᱧᱮᱜᱼᱟ, ᱯᱟᱛᱟ ᱵᱩᱨᱩ ᱨᱮᱵᱚᱱ ᱟᱹᱠᱷᱨᱤᱧᱮᱜᱼᱟ, ᱦᱟᱴ ᱨᱮᱵᱚᱱ ᱟᱹᱠᱷᱨᱤᱧᱮᱜᱼᱟ, ᱱᱚᱣᱟ ᱫᱚ ᱜᱚᱞᱚᱛ ᱠᱟᱱᱟ᱾ ᱱᱚᱣᱟ ᱫᱚ ᱵᱷᱤᱛᱟᱹᱨ ᱨᱮᱱᱟᱜ ᱪᱤᱡᱽ ᱠᱟᱱᱟ, ᱵᱷᱤᱛᱟᱹᱨ ᱠᱷᱚᱱ ᱫᱚ ᱟᱞᱚ ᱚᱰᱚᱠᱚᱜ ᱢᱟ᱾ ᱵᱷᱤᱛᱟᱹᱨ ᱵᱷᱳᱨ ᱜᱮ ᱛᱟᱦᱮᱱᱟ, ᱵᱚᱸᱜᱟ ᱵᱩᱨᱩ ᱵᱷᱳᱨ ᱜᱮ ᱛᱟᱦᱮᱱᱟ, ᱟᱨ ᱮᱴᱟᱜ ᱨᱮ ᱡᱩᱫᱤᱢ ᱤᱥᱛᱮᱢᱟᱞ, ᱮᱱᱠᱷᱟᱱ ᱚᱱᱟ ᱫᱚ ᱜᱚᱞᱚᱛ ᱜᱮ ᱦᱩᱭᱩᱜᱼᱟ᱾ ᱚᱱᱟᱛᱮ ᱱᱚᱣᱟ ᱫᱚ ᱜᱚᱞᱚᱛ ᱦᱩᱭᱩᱜ ᱠᱟᱱᱟ᱾ ᱟᱫᱚ ᱱᱚᱣᱟᱧ ᱢᱮᱱᱟ, ᱱᱚᱣᱟ ᱫᱚ ᱵᱚᱱᱫ ᱞᱟᱹᱠᱛᱤ ᱠᱟᱱ ᱜᱮᱭᱟ᱾ ᱟᱨ ᱱᱤᱛᱚᱜ ᱡᱟᱦᱟᱸ ᱟᱵᱚ ᱱᱚᱣᱟ ᱵᱚᱸᱜᱟ ᱵᱩᱨᱩ ᱪᱤᱡᱽ, ᱵᱚᱸᱜᱟ ᱵᱩᱨᱩ ᱡᱤᱱᱤᱥ, ᱟᱨ ᱱᱚᱣᱟ ᱢᱟᱱᱮ ᱟᱹᱠᱷᱨᱤᱧ ᱵᱮᱵᱥᱟᱭ ᱵᱚᱱ ᱪᱷᱩᱴᱟᱹᱣ ᱮᱱᱟ, ᱱᱚᱜᱼᱚ ᱱᱚᱣᱟ ᱫᱚ ᱜᱚᱞᱚᱛ ᱠᱟᱱᱟ, ᱟᱹᱰᱤ ᱢᱟᱨᱟᱝ ᱜᱚᱞᱚᱛ ᱵᱚᱱ ᱠᱟᱹᱢᱤ ᱠᱟᱱᱟ᱾ ᱟᱨ ᱜᱚᱞᱚᱛ ᱵᱚᱱ ᱠᱟᱹᱢᱤ ᱠᱟᱱᱛᱮ ᱟᱵᱚᱣᱟᱜ ᱥᱚᱢᱟᱡᱽ ᱨᱮ ᱜᱚᱞᱚᱛ ᱯᱨᱚᱛᱤᱯᱷᱚᱞ ᱚᱱᱟ ᱯᱟᱲᱟᱜ ᱠᱟᱱᱟ᱾ ᱚᱱᱟᱛᱮ ᱱᱚᱣᱟ ᱠᱚᱫᱚ ᱦᱟᱺᱰᱤ ᱫᱚ ᱢᱟᱱᱮ ᱵᱚᱱᱫ ᱫᱚᱨᱠᱟᱨ ᱠᱟᱱ ᱜᱮᱭᱟ᱾ ᱟᱨ ᱟᱭᱳ ᱦᱚᱲ ᱠᱚ ᱟᱵᱚᱨᱤᱱ ᱱᱚᱣᱟ ᱨᱮᱵᱚᱱ ᱧᱮᱞᱮᱫ ᱠᱚᱣᱟ, ᱟᱵᱚᱨᱤᱱ ᱟᱭᱳ ᱦᱚᱲ ᱜᱮ ᱱᱚᱣᱟ ᱨᱮ ᱱᱟᱦᱟᱜ ᱟᱹᱠᱷᱨᱤᱧ ᱵᱚᱱ ᱥᱟᱢᱟᱝ ᱟᱠᱟᱫ ᱠᱚᱣᱟ, ᱢᱟᱱᱮ ᱵᱚᱱ ᱞᱟᱦᱟ ᱟᱠᱟᱫ ᱠᱚᱣᱟ᱾ ᱮᱱᱠᱷᱟᱱ ᱟᱵᱚᱨᱤᱱ ᱟᱭᱳ ᱦᱚᱲ ᱜᱮ ᱵᱚᱸᱜᱟ ᱵᱩᱨᱩ ᱥᱮᱣᱟ ᱨᱮᱱᱟᱜ ᱮᱠᱫᱚᱢ ᱢᱟᱱᱮ ᱫᱷᱚᱨᱚᱢ ᱛᱤ ᱠᱟᱱᱟ ᱛᱟᱠᱚ᱾ ᱟᱨ ᱩᱱᱠᱩ ᱜᱮ ᱱᱤᱛᱚᱜ ᱟᱵᱚᱣᱟᱜ ᱫᱷᱚᱨᱚᱢ ᱩᱞᱚᱝᱜᱷᱚᱱ ᱞᱮᱠᱟᱛᱮ ᱦᱟᱱᱮ ᱨᱳᱰ ᱟᱲᱮ ᱫᱟᱹᱲᱦᱤᱭᱟᱹ ᱵᱚᱸᱜᱟ ᱠᱚᱵᱚᱱ ᱥᱮᱣᱟ ᱦᱚᱪᱚᱭᱮᱫ ᱠᱚᱣᱟ᱾ ᱱᱚᱣᱟ ᱫᱚ ᱮᱠᱫᱚᱢ ᱜᱚᱞᱚᱛ ᱠᱟᱱᱟ᱾ ᱨᱳᱰ ᱟᱲᱮ ᱫᱟᱹᱲᱦᱤᱭᱟᱹ ᱵᱚᱸᱜᱟ ᱫᱚ ᱥᱮᱣᱟ ᱞᱟᱹᱜᱤᱫ ᱫᱚ ᱵᱟᱝ ᱠᱟᱱᱟ᱾ ᱱᱚᱣᱟ ᱫᱚ ᱟᱵᱚᱣᱟᱜ ᱵᱚᱸᱜᱟ ᱵᱩᱨᱩ ᱥᱮᱣᱟ ᱪᱤᱡᱽ ᱠᱟᱱᱟ, ᱪᱮᱫ ᱞᱮᱠᱟ ᱥᱮᱣᱟ ᱪᱤᱡᱽ ᱠᱟᱱᱟ, ᱱᱚᱣᱟ ᱦᱚᱸ ᱟᱹᱰᱤ ᱦᱚᱲ ᱵᱟᱝ ᱠᱚ ᱵᱟᱰᱟᱭᱟ, ᱵᱟᱰᱟᱭ ᱜᱮ ᱵᱟᱝ ᱠᱚ ᱵᱟᱰᱟᱭᱟ᱾ ᱢᱮᱱᱟᱠᱚ ᱦᱟᱺᱰᱤ ᱫᱚ ᱠᱷᱟᱨᱟᱯ ᱜᱮᱭᱟ᱾ ᱟᱫᱚ ᱤᱧ ᱥᱟᱞᱟᱜ ᱦᱚᱸᱠᱚ ᱠᱟᱛᱷᱟᱭᱟ, ᱦᱟᱺᱰᱤ ᱫᱚ ᱠᱷᱟᱨᱟᱯ ᱜᱮᱭᱟ᱾ ᱟᱫᱚᱧ ᱢᱮᱛᱟ ᱠᱚᱣᱟ, ᱦᱟᱺᱰᱤ ᱠᱷᱟᱨᱟᱯᱟ ᱪᱮ ᱦᱚᱲᱮᱢ ᱠᱷᱟᱨᱟᱯᱟ, ᱱᱚᱣᱟ ᱢᱟᱲᱟᱝ ᱟᱢ ᱰᱤᱥᱟᱭᱤᱰ ᱢᱮ᱾ ᱦᱚᱲᱮᱢ ᱠᱷᱟᱨᱟᱯᱟ ᱪᱮ ᱦᱟᱺᱰᱤᱢ ᱠᱷᱟᱨᱟᱯᱟ? ᱮᱱᱠᱷᱟᱱ ᱦᱚᱲᱮᱢ ᱠᱷᱟᱨᱟᱯ ᱠᱟᱱᱟ ᱟᱨ ᱦᱟᱺᱰᱤᱢ ᱫᱳᱥᱮᱜᱼᱟ᱾ ᱮᱱᱠᱷᱟᱱ ᱱᱚᱣᱟ ᱱᱚᱰᱮ ᱜᱮᱛᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱫᱚ ᱴᱷᱤᱠᱟ, ᱱᱚᱣᱟ ᱦᱟᱺᱰᱤ ᱠᱚᱫᱚ ᱵᱚᱱᱫ ᱞᱟᱹᱠᱛᱤ ᱠᱟᱱ ᱜᱮᱭᱟ᱾ ᱟᱨ ᱡᱟᱦᱟᱸ ᱱᱤᱛᱚᱜ ᱵᱤᱱ ᱢᱮᱱ ᱠᱮᱜᱼᱟ ᱯᱟᱛᱟ ᱪᱷᱟᱛᱟ, ᱯᱟᱛᱟ ᱪᱷᱟᱛᱟ ᱪᱮ ᱰᱨᱟᱢᱟ ᱪᱮ ᱯᱷᱩᱴᱵᱚᱞ ᱮᱱᱮᱡ, ᱱᱚᱣᱟ ᱠᱚᱦᱚᱸ ᱧᱮᱞ ᱟᱠᱟᱱᱟ, ᱱᱚᱣᱟ ᱠᱚᱦᱚᱸ ᱵᱚᱱᱫ ᱨᱮᱱᱟᱜ ᱢᱤᱫᱴᱟᱝ ᱟᱞᱴᱤᱢᱮᱴᱟᱢ ᱠᱚ ᱮᱢ ᱟᱠᱟᱫᱼᱟ᱾ ᱟᱫᱚ ᱟᱹᱞᱤᱧ ᱞᱤᱧ ᱢᱮᱱᱟ, ᱱᱚᱣᱟ ᱠᱚᱫᱚ ᱵᱚᱱᱫ ᱫᱚ ᱞᱟᱹᱠᱛᱤ ᱫᱚ ᱵᱟᱝ ᱠᱟᱱᱟ᱾ ᱚᱠᱟᱴᱟᱜ ᱵᱚᱱᱫ ᱞᱟᱹᱠᱛᱤ ᱠᱟᱱᱟ, ᱚᱱᱟ ᱜᱮ ᱞᱟᱹᱠᱛᱤᱜᱼᱟ, ᱟᱨ ᱚᱠᱟᱴᱟᱜ ᱫᱚ ᱵᱚᱱᱫ ᱵᱟᱝ ᱞᱟᱹᱠᱛᱤ ᱠᱟᱱᱟ, ᱚᱱᱟ ᱫᱚ ᱛᱟᱦᱮᱱᱟ᱾ ᱪᱮᱫ ᱞᱟᱹᱜᱤᱫ? ᱱᱚᱣᱟ ᱫᱚ ᱫᱤᱱ ᱫᱚ ᱵᱟᱭ ᱦᱩᱭᱩᱜᱼᱟ᱾ ᱡᱟᱛᱨᱟ, ᱯᱟᱛᱟ ᱪᱮ ᱮᱢᱟᱱ ᱫᱚ, ᱱᱚᱣᱟ ᱠᱚᱫᱚ ᱫᱤᱱ ᱫᱚ ᱵᱟᱝ ᱦᱩᱭᱩᱜᱼᱟ᱾ ᱥᱟᱞ ᱨᱮ ᱢᱤᱫ ᱫᱷᱟᱣ ᱢᱟᱱ ᱞᱤᱭᱟ ᱚᱠᱟᱨᱮ ᱯᱟᱛᱟ ᱦᱩᱭᱩᱜ ᱠᱟᱱᱟ ᱱᱟᱦᱟᱜ, ᱟᱵᱚᱣᱟᱜ ᱫᱚ ᱱᱚᱝᱠᱟ ᱢᱮᱱᱟᱜᱼᱟ, ᱯᱟᱛᱟ ᱵᱩᱨᱩ ᱦᱚᱸ ᱯᱷᱤᱠᱥ ᱢᱮᱱᱟᱜᱼᱟ, ᱚᱸᱰᱮ ᱦᱩᱭᱩᱜᱼᱟ ᱱᱚᱣᱟ ᱛᱟᱹᱨᱤᱠᱷ ᱨᱮ ᱪᱮ ᱱᱚᱣᱟ ᱵᱚᱸᱜᱟ, ᱚᱱᱟ ᱢᱮᱱᱟᱜᱼᱟ᱾ ᱮᱱᱠᱷᱟᱱ ᱚᱱᱟ ᱫᱚ ᱟᱵᱚᱣᱟᱜ ᱢᱤᱫᱴᱟᱝ ᱰᱨᱟᱢᱟ ᱢᱤᱫᱴᱟᱝ ᱦᱩᱭᱱᱟ, ᱟᱨ ᱪᱷᱟᱛᱟ ᱯᱟᱛᱟ ᱠᱚ ᱦᱩᱭᱱᱟ, ᱱᱚᱣᱟ ᱠᱚᱫᱚ ᱵᱚᱱᱫ ᱫᱚ ᱵᱟᱝ ᱞᱟᱹᱠᱛᱤ ᱠᱟᱱᱟ᱾ ᱪᱮᱫ ᱞᱟᱹᱜᱤᱫ? ᱢᱟᱱᱚᱨᱚᱧᱡᱚᱱ ᱪᱤᱡᱽ ᱠᱟᱱᱟ᱾ ᱫᱤᱠᱩ ᱡᱟᱹᱛᱤ ᱦᱚᱸᱠᱚ ᱢᱚᱱᱚᱨᱚᱧᱡᱚᱱᱮᱜᱼᱟ, ᱟᱵᱚ ᱦᱚᱸ ᱚᱱᱠᱟ ᱜᱮ, ᱟᱵᱚ ᱦᱚᱸ ᱚᱱᱠᱟ ᱜᱮ᱾ ᱱᱚᱣᱟ ᱫᱚ ᱢᱚᱱᱚᱨᱚᱧᱡᱚᱱ ᱪᱤᱡᱽ ᱠᱟᱱᱟ᱾ ᱮᱠᱟᱞ, ᱮᱱᱠᱷᱟᱱ ᱡᱟᱦᱟᱸ ᱱᱟᱭᱤᱴ ᱯᱨᱳᱜᱨᱟᱢ, ᱢᱤᱫ ᱧᱤᱫᱟᱹ ᱱᱟᱭᱤᱴ ᱯᱨᱳᱜᱨᱟᱢ, ᱱᱚᱣᱟ ᱡᱟᱦᱟᱸ ᱠᱟᱛᱷᱟ ᱨᱟᱠᱟᱵ ᱠᱟᱱᱟ, ᱱᱚᱣᱟ ᱤᱫᱤ ᱠᱟᱛᱮ ᱪᱮᱫ ᱮᱢ ᱞᱟᱹᱭᱟ? ᱱᱟᱭᱤᱴ ᱯᱨᱳᱜᱨᱟᱢ ᱦᱚᱸ ᱟᱹᱞᱤᱧ ᱞᱤᱧ ᱢᱮᱱᱟ ᱵᱟᱝᱟ, ᱴᱷᱤᱠ ᱜᱮ᱾ ᱱᱟᱭᱤᱴ ᱡᱩᱫᱤ ᱠᱚ ᱯᱨᱳᱜᱨᱟᱢᱮᱜᱼᱟ, ᱟᱵᱚᱨᱮᱱ ᱥᱚᱢᱟᱡᱽ ᱦᱚᱲ ᱠᱚ ᱨᱟᱹᱥᱠᱟᱹᱜ ᱠᱟᱱᱟ, ᱱᱮᱛᱟᱨ ᱨᱮᱱ ᱜᱤᱫᱽᱨᱟᱹ ᱠᱚ ᱨᱟᱹᱥᱠᱟᱹᱜ ᱠᱟᱱᱟ, ᱮᱱᱠᱷᱟᱱ ᱫᱚ ᱪᱮᱫ ᱞᱮᱠᱟ ᱱᱚᱰᱮ ᱵᱮᱵᱚᱥᱛᱷᱟ ᱦᱩᱭ ᱟᱵᱚᱱᱟ, ᱟᱵᱚᱣᱟᱜ ᱥᱟᱢᱟᱡᱤᱠ ᱵᱮᱵᱚᱥᱛᱷᱟ, ᱥᱟᱢᱟᱡᱤᱠ ᱵᱮᱵᱚᱥᱛᱷᱟ ᱵᱚᱱ ᱧᱮᱞ ᱢᱟ᱾ ᱟᱫᱚ ᱥᱟᱢᱟᱡᱤᱠ ᱵᱮᱵᱚᱥᱛᱷᱟ ᱞᱮᱠᱟᱛᱮ ᱱᱤᱛ ᱟᱹᱞᱤᱧ ᱞᱤᱧ ᱧᱮᱞᱮᱫ ᱠᱚᱣᱟ, ᱟᱵᱚᱨᱮᱱ ᱚᱞ ᱯᱟᱲᱦᱟᱣ ᱠᱚ ᱥᱟᱢᱟᱡᱤᱠ ᱵᱮᱵᱚᱥᱛᱷᱟ ᱞᱮᱠᱟ ᱫᱚ ᱵᱟᱝ ᱠᱚ ᱠᱟᱹᱢᱤ ᱠᱟᱱᱟ, ᱢᱟᱱᱮ ᱥᱟᱢᱟᱡᱤᱠ ᱠᱷᱚᱱ ᱮᱴᱟᱜ ᱠᱚ ᱠᱟᱹᱢᱤ ᱠᱟᱱᱟ᱾ ᱡᱟᱦᱟᱸ ᱞᱮᱠᱟ ᱱᱚᱰᱮ ᱢᱮᱱᱟᱜᱼᱟ, ᱥᱚᱥᱟᱥᱚᱱ ᱵᱮᱵᱚᱥᱛᱷᱟ ᱟᱨ ᱯᱨᱚᱥᱟᱥᱚᱱ ᱵᱮᱵᱚᱥᱛᱷᱟ᱾ ᱥᱚᱥᱟᱥᱚᱱ ᱵᱮᱵᱚᱥᱛᱷᱟ ᱨᱮ ᱚᱞ ᱯᱟᱲᱦᱟᱣ ᱠᱚ ᱟᱵᱚᱨᱤᱱ ᱚᱸᱰᱮ ᱥᱟᱛ ᱵᱟᱠᱚ ᱮᱢᱮᱜᱼᱟ᱾ ᱯᱨᱚᱥᱟᱥᱚᱱ ᱨᱮ ᱡᱟᱫᱟ ᱠᱚ ᱪᱟᱞᱟᱜ ᱠᱟᱱᱟ, ᱵᱷᱟᱨᱚᱥᱟ ᱠᱚ ᱫᱚᱦᱚᱭᱮᱫᱼᱟ ᱚᱱᱛᱮ ᱡᱟᱫᱟ᱾ ᱪᱮᱫ ᱞᱟᱹᱜᱤᱫ? ᱮᱴᱟᱜ ᱦᱚᱲᱟᱜ ᱥᱟᱥᱚᱱ, ᱯᱨᱚᱥᱟᱥᱚᱱ ᱢᱚᱛᱞᱚᱵ ᱮᱴᱟᱜ ᱦᱚᱲᱟᱜ ᱥᱟᱥᱚᱱ ᱨᱮ ᱛᱟᱦᱮᱱ ᱢᱮ᱾ ᱟᱨ ᱥᱚᱥᱟᱥᱚᱱ ᱫᱚᱭ ᱢᱮᱱᱮᱜᱼᱟ, ᱟᱢ ᱛᱮᱫ ᱛᱮ ᱠᱟᱹᱱᱩᱱ ᱵᱮᱱᱟᱣ ᱢᱮ, ᱟᱢ ᱛᱮᱫ ᱛᱮ ᱥᱟᱥᱚᱱᱚᱜ ᱢᱮ, ᱢᱟᱱᱮ ᱟᱯᱮ ᱛᱮ ᱠᱟᱹᱱᱩᱱ ᱵᱮᱱᱟᱣ ᱯᱮ, ᱟᱯᱮ ᱛᱮ ᱥᱟᱥᱚᱱᱚᱜ ᱯᱮ, ᱚᱱᱟ ᱦᱩᱭᱱᱟ ᱥᱚᱥᱟᱥᱚᱱ ᱵᱮᱵᱚᱥᱛᱷᱟ᱾ ᱮᱱᱠᱷᱟᱱ ᱥᱚᱥᱟᱥᱚᱱ ᱵᱮᱵᱚᱥᱛᱷᱟ ᱨᱮ ᱚᱸᱰᱮ ᱟᱵᱚ ᱫᱚ ᱡᱳᱜᱽᱫᱟᱱ ᱵᱟᱵᱚᱱ ᱮᱢᱮᱜᱼᱟ, ᱡᱟᱫᱟ ᱯᱟᱹᱛᱭᱟᱹᱣ ᱵᱚᱱ ᱫᱚᱦᱚᱭᱮᱜᱼᱟ ᱯᱨᱚᱥᱟᱥᱚᱱ, ᱢᱟᱱᱮ ᱮᱴᱟᱜ ᱦᱚᱲᱟᱜ ᱥᱟᱥᱚᱱ ᱨᱮᱵᱚᱱ ᱛᱟᱦᱮᱱ ᱢᱟ, ᱚᱱᱟ ᱪᱤᱡᱽ ᱧᱮᱞᱚᱜ ᱠᱟᱱᱟ ᱱᱚᱰᱮ᱾ ᱟᱨ ᱟᱹᱰᱤ ᱜᱟᱱ ᱟᱵᱚᱨᱮᱱ ᱚᱱᱠᱟ ᱚᱞ ᱯᱟᱲᱦᱟᱣ ᱠᱚᱦᱚᱸ ᱚᱱᱟ ᱞᱟᱭᱤᱱ ᱨᱮ ᱢᱮᱱᱟᱜ ᱠᱚᱣᱟ, ᱡᱟᱦᱟᱸ ᱡᱮ ᱟᱵᱚᱣᱟᱜ ᱥᱚᱥᱟᱥᱚᱱ ᱵᱮᱵᱚᱥᱛᱷᱟ ᱫᱚ ᱵᱟᱠᱚ ᱟᱯᱱᱟᱨᱮᱜᱼᱟ, ᱭᱟ ᱚᱱᱟᱨᱮ ᱡᱳᱨ ᱵᱟᱠᱚ ᱮᱢᱮᱜᱼᱟ, ᱚᱱᱟᱨᱮ ᱥᱟᱛ ᱵᱟᱠᱚ ᱮᱢᱮᱜᱼᱟ᱾ ᱱᱤᱛᱚᱜ ᱞᱤᱧ ᱞᱟᱹᱭ ᱟᱹᱵᱤᱱᱟ, ᱟᱞᱮ ᱡᱷᱟᱲᱠᱷᱚᱸᱰ ᱨᱮ, ᱟᱞᱮ ᱡᱷᱟᱲᱠᱷᱚᱸᱰ ᱨᱟᱡᱽ ᱨᱮ ᱯᱮᱥᱟ ᱠᱟᱹᱱᱩᱱ ᱞᱟᱹᱜᱩᱜ ᱠᱟᱱᱟ, ᱟᱨ ᱚᱸᱰᱮ ᱢᱮᱱᱟᱜᱼᱟ ᱥᱚᱥᱟᱥᱚᱱ ᱵᱮᱵᱚᱥᱛᱷᱟ᱾ ᱟᱯᱮᱭᱟᱜ ᱵᱮᱵᱚᱥᱛᱷᱟ ᱡᱟᱦᱟᱸ ᱢᱮᱱᱟᱜᱼᱟ, ᱥᱮᱫᱟᱭ ᱨᱮᱱᱟᱜ ᱵᱮᱵᱚᱥᱛᱷᱟ, ᱚᱱᱟ ᱵᱮᱵᱚᱥᱛᱷᱟ ᱟᱯᱮ ᱫᱚᱦᱚᱭ ᱯᱮ᱾ ᱟᱫᱚ ᱚᱞ ᱯᱟᱲᱦᱟᱣ ᱦᱚᱲ ᱡᱩᱫᱤ ᱱᱚᱰᱮ ᱡᱳᱜᱽᱫᱟᱱ ᱵᱟᱭ ᱮᱢᱟ, ᱟᱵᱚᱣᱟᱜ ᱚᱱᱟ ᱥᱚᱢᱟᱡᱽ ᱫᱚ ᱪᱮᱫ ᱞᱮᱠᱟᱨᱮ ᱞᱟᱦᱟᱜᱼᱟ, ᱪᱮᱫ ᱞᱮᱠᱟᱨᱮ ᱠᱮᱴᱮᱡᱚᱜᱼᱟ? ᱟᱫᱚ ᱢᱟᱹᱡᱷᱤ ᱥᱩᱢᱩᱝ ᱮᱢ ᱠᱚᱭᱚᱜ ᱟᱠᱟᱫᱮᱭᱟ᱾ ᱮᱱᱠᱷᱟᱱ ᱚᱸᱰᱮ ᱢᱟᱹᱡᱷᱤ ᱥᱟᱶᱛᱮ ᱯᱚᱨᱡᱟ ᱠᱚᱦᱚᱸ ᱱᱚᱣᱟ ᱨᱮᱫᱚ ᱡᱳᱜᱽᱫᱟᱱ ᱞᱟᱹᱠᱛᱤ ᱠᱟᱱᱟ, ᱟᱨ ᱱᱚᱝᱠᱟᱱ ᱚᱞ ᱯᱟᱲᱦᱟᱣ ᱠᱚ ᱞᱟᱹᱠᱛᱤᱜ ᱠᱟᱱᱟ ᱚᱸᱰᱮ ᱡᱳᱜᱽᱫᱟᱱ ᱠᱚ ᱮᱢ ᱢᱟ᱾ ᱵᱟᱹᱠᱤ ᱵᱟᱠᱚ ᱮᱢᱮᱜᱼᱟ, ᱚᱸᱰᱮ ᱫᱚ ᱮᱴᱟᱜ ᱦᱚᱲᱟᱜ ᱥᱟᱥᱚᱱ ᱛᱮ ᱦᱟᱸᱰᱮ ᱪᱟᱞᱟᱣ ᱮᱱᱟᱭ᱾ ᱥᱩᱱᱫᱚᱨ ᱜᱚᱢᱠᱮ, ᱡᱟᱦᱟᱸ ᱞᱮᱠᱟᱧ ᱞᱟᱹᱭᱫᱟ, ᱱᱟᱭᱤᱴ ᱯᱨᱳᱜᱨᱟᱢ ᱦᱩᱭᱩᱜ ᱢᱟ, ᱱᱟᱭᱤᱴ ᱯᱨᱳᱜᱨᱟᱢ ᱞᱟᱹᱠᱛᱤ ᱠᱟᱱᱟ, ᱱᱚᱣᱟᱢ ᱞᱟᱹᱭ ᱦᱚᱪᱚᱭᱮᱫᱟ? ᱯᱨᱳᱜᱨᱟᱢ ᱦᱩᱭᱩᱜᱼᱟ, ᱚᱸᱰᱮ ᱫᱚ ᱦᱩᱭᱩᱜ ᱠᱷᱟᱱ ᱫᱚ ᱡᱩᱫᱤ ᱡᱮᱛᱮ ᱦᱚᱲᱟᱜ ᱜᱟᱞᱢᱟᱨᱟᱣ ᱢᱤᱫ ᱠᱟᱛᱮ ᱚᱱᱟ ᱫᱚ ᱦᱩᱭᱩᱜᱼᱟ, ᱟᱨ ᱡᱩᱫᱤ ᱱᱚᱝᱠᱟ ᱤᱧᱤᱧ ᱢᱮᱱᱟ, ᱠᱤᱪᱷᱩ ᱜᱟᱱ ᱱᱚᱝᱠᱟ ᱠᱟᱢᱟᱣ ᱞᱟᱹᱜᱤᱫ ᱦᱚᱸᱠᱚ ᱯᱨᱳᱜᱨᱟᱢᱮᱫ ᱛᱟᱵᱚᱱᱟ, ᱠᱟᱢᱟᱣ ᱞᱟᱹᱜᱤᱫ᱾ ᱮᱱᱠᱷᱟᱱ ᱠᱟᱢᱟᱣ ᱞᱟᱹᱜᱤᱫ ᱯᱨᱳᱜᱨᱟᱢ ᱫᱚ ᱚᱸᱰᱮ ᱫᱚ ᱱᱟᱦᱟᱜ ᱠᱚᱢ ᱜᱮ ᱦᱚᱲ ᱫᱚᱠᱚ ᱛᱟᱦᱮᱱᱟ, ᱵᱮᱵᱚᱥᱛᱷᱟᱯᱚᱠ ᱡᱟᱦᱟᱸ ᱢᱮᱱᱟᱜ ᱠᱚᱣᱟ, ᱭᱟ ᱡᱟᱦᱟᱸᱭ ᱚᱨᱜᱟᱱᱟᱭᱡᱟᱨ ᱮᱫᱟ ᱠᱚ, ᱮᱱᱠᱷᱟᱱ ᱩᱱᱠᱩ ᱫᱚ ᱤᱱᱟᱹ ᱵᱷᱳᱨ ᱜᱮ ᱠᱟᱢᱟᱣ ᱠᱮᱜᱼᱟᱹᱧ, ᱚᱱᱛᱮ ᱫᱚ ᱡᱟᱦᱟᱸᱭᱮᱱ ᱜᱮ, ᱵᱮᱵᱚᱥᱛᱷᱟ ᱫᱚ ᱴᱷᱤᱠ ᱵᱟᱠᱚ ᱫᱚᱦᱚᱭᱮᱫᱟ᱾ ᱚᱱᱟ ᱤᱫᱤ ᱠᱟᱛᱮ ᱱᱚᱣᱟ ᱫᱚ ᱱᱚᱝᱠᱟ ᱚᱲᱪᱚᱱ ᱨᱟᱠᱟᱵ ᱟᱠᱟᱱᱟ ᱟᱨ ᱱᱚᱣᱟ ᱧᱮᱞᱚᱜ ᱠᱟᱱᱟ᱾ ᱟᱫᱚ ᱚᱱᱟᱛᱤᱧ ᱢᱮᱱᱟ, ᱡᱟᱦᱟᱸ ᱱᱤᱛᱚᱜ ᱱᱚᱣᱟ ᱩᱱᱤ ᱠᱚᱲᱟ ᱜᱤᱫᱽᱨᱟᱹᱭ ᱨᱟᱠᱟᱵ ᱟᱠᱟᱫ ᱢᱤᱫᱴᱮᱱ ᱤᱭᱟᱹ ᱨᱮᱱ, ᱡᱟᱢᱛᱟᱲᱟ ᱨᱮᱱ, ᱥᱟᱨᱦᱟᱣᱮᱭᱟᱹᱧ ᱟᱹᱰᱤ, ᱠᱟᱹᱵᱤᱞ ᱦᱚᱲ ᱠᱟᱱᱟᱢ, ᱥᱟᱨᱦᱟᱣᱮᱭᱟᱹᱧ, ᱠᱟᱹᱵᱤᱞ ᱦᱚᱲ ᱠᱟᱱᱟᱢ ᱟᱨ ᱱᱚᱝᱠᱟᱱ ᱠᱟᱹᱢᱤ ᱠᱚᱢ ᱠᱟᱹᱢᱤ ᱫᱟᱲᱮᱭᱟᱜᱼᱟ, ᱵᱟᱹᱠᱤ ᱮᱴᱟᱜ ᱟᱫᱷᱟᱨ ᱛᱮ ᱠᱟᱹᱢᱤᱢ ᱢᱚᱦᱰᱟ ᱠᱮᱜᱼᱟ᱾ ᱚᱱᱠᱟᱱ ᱠᱚᱲᱟ ᱜᱤᱫᱽᱨᱟᱹ ᱠᱚᱜᱮ ᱟᱞᱮ ᱫᱚᱞᱮ ᱧᱟᱢ ᱠᱟᱱᱟ ᱢᱟᱹᱡᱷᱤ ᱠᱚ, ᱡᱮ ᱚᱱᱠᱟᱱ ᱜᱤᱫᱽᱨᱟᱹ ᱟᱵᱚᱣᱟᱜ ᱥᱚᱢᱟᱡᱽ ᱨᱮ ᱞᱟᱹᱜᱤᱫ ᱠᱚ ᱠᱟᱹᱢᱤ ᱢᱟ, ᱥᱚᱢᱟᱡᱽ ᱨᱮ ᱡᱳᱜᱽᱫᱟᱱ ᱠᱚ ᱮᱢ ᱢᱟ᱾ ᱮᱱᱠᱷᱟᱱ ᱚᱸᱰᱮ ᱫᱚ ᱟᱹᱞᱤᱧ ᱟᱹᱰᱤ ᱜᱟᱱ ᱞᱤᱧ ᱧᱮᱞ ᱟᱠᱟᱫ ᱠᱚᱣᱟ, ᱡᱩᱫᱤ ᱩᱱᱤ ᱠᱟᱹᱢᱤ ᱵᱷᱟᱨᱮᱢ ᱮᱢᱟᱫ ᱫᱮᱭᱟ, ᱚᱞ ᱯᱟᱲᱦᱟᱣ ᱦᱚᱲ, ᱮᱱᱠᱷᱟᱱ ᱯᱩᱪᱩᱡᱚᱜ ᱜᱮ ᱡᱟᱫᱟ ᱫᱚᱠᱚ ᱤᱭᱟᱹᱭᱟ, ᱢᱟᱱᱮ ᱠᱳᱥᱤᱥᱟ, ᱪᱮᱫ ᱞᱮᱠᱟᱛᱤᱧ ᱯᱩᱪᱩᱡᱚᱜᱼᱟ, ᱢᱩᱰᱨᱟᱹ ᱰᱟᱝᱨᱤ ᱞᱮᱠᱟ ᱮᱠᱫᱚᱢ ᱯᱩᱪᱩᱡᱚᱜ ᱜᱮᱠᱚ ᱪᱟᱞᱟᱜᱼᱟ᱾ ᱥᱚᱢᱟᱡᱽ ᱠᱟᱹᱢᱤ ᱨᱮᱫᱚ ᱵᱟᱝ ᱛᱟᱠᱚᱣᱟ᱾ ᱥᱚᱢᱟᱡᱽ ᱠᱟᱹᱢᱤ ᱨᱮ ᱡᱩᱫᱤᱢ ᱡᱚᱲᱟᱣᱮᱭᱟ ᱥᱮ, ᱩᱱᱤ ᱯᱩᱪᱩᱡᱚᱜᱼᱟᱭ᱾ ᱚᱱᱠᱟᱞᱤᱧ ᱧᱮᱞ ᱟᱠᱟᱫ ᱠᱚᱣᱟ᱾ ᱟᱨ ᱱᱩᱭ ᱥᱟᱞᱟᱜ ᱦᱚᱸᱧ ᱜᱟᱞᱢᱟᱨᱟᱣ ᱠᱮᱫ ᱜᱮᱭᱟ, ᱡᱟᱦᱟᱸ ᱥᱩᱨᱮᱥ ᱢᱩᱨᱢᱩ, ᱜᱟᱞᱢᱟᱨᱟᱣ ᱠᱮᱜᱼᱟᱹᱧ, ᱢᱮᱛᱟᱭ ᱠᱟᱹᱱᱟᱹᱧ, "ᱟᱯᱮ ᱟᱹᱛᱩ ᱢᱟᱹᱡᱷᱤᱭᱟᱜ ᱱᱚᱢᱵᱚᱨ ᱤᱢᱟᱹᱧ ᱢᱮ", ᱟᱹᱣᱨᱤ ᱤᱢᱟᱹᱧᱟᱭ ᱦᱟᱯᱮ᱾ ᱟᱫᱚ ᱤᱧ ᱢᱟ ᱢᱟᱹᱡᱷᱤᱭᱟᱜ ᱱᱚᱢᱵᱚᱨ ᱠᱚᱧ ᱠᱚᱭ ᱠᱚᱣᱟ ᱟᱨ ᱢᱟᱹᱡᱷᱤ ᱥᱟᱞᱟᱜ ᱤᱧ ᱜᱟᱞᱢᱟᱨᱟᱣᱟ᱾ ᱜᱚᱴᱟ ᱤᱧ ᱥᱟᱞᱟᱜ ᱫᱚᱠᱚ ᱜᱟᱞᱢᱟᱨᱟᱣ ᱠᱟᱱᱟ, ᱩᱲᱤᱥᱥᱟ, ᱵᱟᱝᱜᱟᱞ, ᱵᱤᱦᱟᱨ, ᱡᱷᱟᱲᱠᱷᱚᱸᱰ, ᱱᱚᱣᱟ ᱠᱚᱨᱮᱱ ᱡᱚᱛᱚ ᱢᱟᱹᱡᱷᱤ ᱠᱚᱞᱮ, ᱱᱤᱛᱚᱜ ᱞᱮ ᱮᱦᱚᱵ ᱟᱠᱟᱫ ᱱᱚᱛᱮ ᱰᱩᱢᱠᱟᱹ ᱥᱮᱫ ᱟᱹᱰᱤ ᱜᱟᱱ ᱦᱩᱭᱩᱜ ᱠᱟᱱᱟ, ᱚᱱᱟ ᱥᱚᱨᱦᱟᱭ ᱠᱚᱨᱮ ᱟᱹᱰᱤ ᱜᱟᱱ᱾ ᱟᱪᱪᱷᱟ, ᱥᱩᱱᱫᱚᱨ ᱜᱚᱢᱠᱮ, ᱞᱟᱹᱭᱫᱟᱹᱧ ᱪᱮᱫ, ᱞᱟᱹᱭᱫᱟᱹᱧ, ᱱᱟᱭᱤᱴ ᱯᱨᱳᱜᱨᱟᱢ ᱠᱚᱨᱟᱣ ᱞᱟᱹᱠᱛᱤᱭᱟ, ᱱᱚᱣᱟ ᱪᱮᱫᱟᱜ ᱮᱢ ᱞᱟᱹᱭᱫᱟ? ᱦᱮᱸ, ᱞᱟᱹᱠᱛᱤ ᱠᱟᱱ ᱜᱮᱭᱟ᱾ ᱪᱤᱠᱟᱛᱮ ᱚᱸᱰᱮ ᱡᱩᱫᱤ ᱢᱤᱫᱴᱟᱝ ᱚᱱᱠᱟᱱᱟᱜ ᱨᱟᱹᱥᱠᱟᱹ ᱞᱮᱠᱟᱱ ᱪᱤᱡᱽ ᱦᱤᱡᱩᱜ ᱠᱟᱱᱟ, ᱟᱵᱚᱣᱟᱜ ᱚᱱᱟ ᱛᱚ ᱥᱤᱧ ᱢᱟᱨᱥᱟᱞ ᱦᱚᱸ ᱨᱟᱹᱥᱠᱟᱹ ᱦᱩᱭ ᱫᱟᱲᱮᱭᱟᱜᱼᱟ, ᱥᱤᱧ ᱢᱟᱨᱥᱟᱞ ᱦᱚᱸ ᱛᱚ ᱨᱟᱹᱥᱠᱟᱹ ᱦᱩᱭ ᱫᱟᱲᱮᱭᱟᱜᱼᱟ, ᱥᱮ 12ᱴᱟ ᱫᱷᱟᱹᱵᱤᱡ ᱛᱚ ᱦᱩᱭ ᱫᱟᱲᱮᱭᱟᱜᱼᱟ, ᱡᱟᱦᱟᱸ ᱞᱮᱠᱟ ᱪᱷᱟᱹᱛᱤᱠ ᱠᱚ 12ᱴᱟ 1ᱴᱟ ᱫᱷᱟᱹᱵᱤᱡ ᱯᱨᱳᱜᱨᱟᱢ ᱠᱟᱛᱮᱫ ᱠᱚ ᱵᱚᱱᱫ ᱛᱟᱠᱚ, ᱚᱱᱟ ᱛᱚ ᱦᱩᱭ ᱫᱟᱲᱮᱭᱟᱜᱼᱟ᱾ ᱢᱤᱫ ᱧᱤᱫᱟᱹ ᱪᱮᱫ ᱞᱟᱹᱠᱛᱤ ᱢᱮᱱᱟᱜ ᱟᱠᱟᱫᱟ? ᱡᱟᱦᱟᱸᱴᱟᱜ ᱧᱤᱫᱟᱹ ᱯᱨᱳᱜᱨᱟᱢ ᱢᱮᱱᱟᱜᱼᱟ, ᱚᱱᱟ ᱫᱚ ᱧᱤᱫᱟᱹ ᱦᱩᱭ ᱫᱟᱲᱮᱭᱟᱜᱼᱟ᱾ ᱡᱟᱦᱟᱸᱴᱟᱜ ᱥᱤᱧ ᱢᱟᱨᱥᱟᱞ ᱯᱨᱳᱜᱨᱟᱢ ᱢᱮᱱᱟᱜᱼᱟ, ᱚᱱᱟ ᱫᱚ ᱥᱤᱧ ᱢᱟᱨᱥᱟᱞ ᱦᱩᱭ ᱫᱟᱲᱮᱭᱟᱜᱼᱟ᱾ ᱟᱨ ᱵᱟᱹᱠᱤ ᱚᱱᱟᱨᱮ ᱢᱮᱱᱮᱡᱽᱢᱮᱱᱴ ᱦᱚᱲ ᱠᱚ ᱛᱟᱦᱮᱱ ᱢᱟ ᱴᱷᱤᱠ, ᱢᱮᱱᱮᱡᱤᱝ ᱫᱟᱲᱮᱭᱟᱜ ᱢᱟᱠᱚ ᱴᱷᱤᱠ ᱥᱟᱺᱦᱤᱡ, ᱮᱱᱠᱷᱟᱱ ᱫᱚ ᱚᱱᱟ ᱫᱚ ᱪᱮᱫ ᱦᱚᱸ ᱵᱟᱭ ᱪᱤᱠᱟᱹᱜᱼᱟ᱾ ᱟᱨ ᱡᱩᱫᱤ ᱚᱸᱰᱮ ᱥᱟᱹᱦᱤ ᱵᱮᱵᱚᱥᱛᱷᱟ ᱵᱟᱭ ᱛᱟᱦᱮᱱᱟ, ᱮᱱᱠᱷᱟᱱ ᱫᱚ ᱵᱟᱭ ᱦᱩᱭ ᱫᱟᱲᱮᱭᱟᱜᱼᱟ᱾ ᱯᱨᱚᱢᱟᱱ ᱞᱤᱧ ᱞᱟᱹᱭᱟ, ᱟᱹᱰᱤ ᱡᱟᱭᱜᱟ ᱨᱮ ᱟᱵᱚᱣᱟᱜ ᱦᱩᱭᱩᱜ ᱠᱟᱱᱟ᱾ ᱚᱸᱰᱮ ᱢᱟᱧ ᱢᱮᱱᱟ, ᱰᱨᱟᱢᱟ ᱨᱮ ᱛᱤᱱᱟᱹᱜ ᱡᱟᱫᱟ ᱥᱮ ᱡᱟᱫᱟ 1500 ᱭᱟ 2000 ᱦᱚᱲ ᱠᱚ ᱡᱟᱣᱨᱟ ᱞᱮᱱᱟ᱾ ᱚᱸᱰᱮ ᱢᱮᱱᱮᱡᱤᱝ ᱞᱟᱹᱜᱤᱫ ᱛᱮ ᱭᱟ ᱚᱸᱰᱮ ᱡᱮ ᱚᱱᱟ ᱠᱚᱱᱴᱨᱳᱞᱤᱝ ᱯᱟᱣᱟᱨ ᱚᱸᱰᱮ ᱟᱵᱚᱨᱤᱱ ᱦᱚᱲ ᱵᱟᱠᱚ ᱩᱫᱩᱜ ᱫᱟᱲᱮᱭᱟᱜ ᱠᱟᱱᱟ, ᱮᱱᱠᱷᱟᱱ ᱱᱤᱱᱟᱹᱜ ᱨᱮᱜᱮ ᱴᱷᱤᱠᱟᱹᱜ ᱠᱟᱱᱟ, ᱥᱚᱥᱟᱥᱚᱱ ᱵᱮᱵᱚᱥᱛᱷᱟ ᱟᱢᱮ ᱮᱢᱟᱢ ᱠᱟᱱᱟ, ᱮᱱᱠᱷᱟᱱ ᱪᱮᱫ ᱞᱮᱠᱟᱨᱮ ᱟᱢ ᱫᱚ ᱥᱚᱥᱟᱥᱚᱱ ᱵᱮᱵᱚᱥᱛᱷᱟᱢ ᱪᱟᱞᱟᱣᱟ? ᱤᱧ ᱢᱮᱱᱮᱫᱼᱟ, ᱱᱚᱜᱼᱚ ᱱᱟ ᱤᱭᱟᱹ 1000, 2000 ᱦᱚᱲ ᱵᱟᱢ ᱥᱟᱢᱵᱲᱟᱣ ᱫᱟᱲᱮᱭᱟᱠᱚ ᱠᱟᱱᱟ, ᱚᱸᱰᱮ ᱵᱟᱢ ᱠᱚᱱᱴᱨᱳᱞ ᱫᱟᱲᱮᱭᱟᱜ ᱠᱟᱱᱟ, ᱟᱨ ᱨᱟᱡᱽ ᱪᱮᱫ ᱞᱮᱠᱟᱛᱮᱢ ᱪᱟᱞᱟᱣᱟ? ᱫᱤᱥᱚᱢ ᱪᱮᱫ ᱞᱮᱠᱟᱛᱮᱢ ᱪᱟᱞᱟᱣᱟ? ᱠᱟᱢᱡᱳᱨ ᱢᱟ ᱱᱚᱰᱮ ᱛᱟᱢ ᱴᱷᱤᱠᱟᱹᱜ ᱠᱟᱱᱟ᱾ ᱚᱞ ᱯᱟᱲᱦᱟᱣ ᱟᱠᱟᱫ ᱟᱢ ᱴᱷᱤᱠ ᱜᱮ, ᱵᱟᱹᱠᱤ ᱠᱟᱢᱡᱳᱨ ᱛᱟᱢ ᱴᱷᱤᱠᱟᱹᱜ ᱠᱟᱱᱟ᱾ ᱟᱢ ᱨᱮ ᱠᱚᱱᱴᱨᱳᱞᱤᱝ ᱯᱟᱣᱟᱨ ᱵᱟᱹᱱᱩᱜᱼᱟ, ᱪᱮ ᱟᱯᱮ ᱥᱚᱢᱟᱡᱽ ᱨᱤᱱ ᱦᱚᱲ ᱚᱱᱠᱟ ᱵᱟᱯᱮ ᱠᱟᱹᱢᱤ ᱫᱟᱲᱮᱭᱟᱜᱼᱟ, ᱚᱱᱟ ᱞᱟᱭᱤᱠ ᱦᱚᱲ ᱯᱮ ᱵᱟᱝ ᱠᱟᱱᱟ, ᱚᱱᱟ ᱫᱮᱠᱷᱟᱜ ᱠᱟᱱᱟ᱾ ᱱᱚᱰᱮ ᱫᱚ ᱫᱮᱠᱷᱟᱣ ᱢᱮ, ᱡᱟᱦᱟᱱᱟᱜ ᱜᱮ ᱥᱟᱢᱵᱲᱟᱣ ᱢᱮ ᱢᱮᱱᱮᱫᱼᱟ, ᱡᱟᱦᱟᱸ ᱛᱤᱱ ᱢᱟᱨᱟᱝᱟᱜ ᱜᱮ ᱦᱤᱡᱩᱜ, ᱡᱟᱦᱟᱸ ᱛᱤᱱ ᱢᱟᱨᱟᱝᱟᱜ ᱜᱮ ᱦᱤᱡᱩᱜ, ᱥᱟᱢᱵᱲᱟᱣ ᱞᱟᱹᱜᱤᱫ ᱛᱤᱸᱜᱩᱱ ᱢᱮ, ᱮᱱᱠᱷᱟᱱᱤᱧ ᱴᱷᱤᱠᱟᱹᱭᱟ ᱠᱟᱹᱵᱤᱞ ᱦᱚᱲ ᱠᱟᱱᱟᱢ᱾ ᱟᱨ ᱠᱟᱹᱵᱤᱞ ᱢᱟ ᱵᱟᱢ ᱫᱮᱠᱷᱟᱣᱮᱜᱼᱟ, ᱢᱮᱱᱮᱫ ᱟᱢ ᱜᱚᱰ ᱞᱟᱹᱜᱤ ᱵᱟᱵᱟ, ᱟᱢ ᱜᱮ ᱡᱮᱛᱮᱭᱟᱜ ᱟᱞᱮ ᱫᱚ, ᱜᱚᱰ ᱞᱟᱹᱜᱤ ᱵᱟᱵᱟ, ᱦᱟᱹᱱᱤ ᱜᱚᱰ ᱞᱟᱹᱜᱤ ᱴᱷᱮᱱ, ᱦᱟᱹᱱᱤ ᱯᱨᱚᱥᱟᱥᱚᱱ ᱴᱷᱮᱱᱮᱢ ᱪᱟᱞᱟᱣᱮᱱᱟ᱾ ᱦᱮᱸ, ᱱᱮᱛᱟᱨ ᱦᱚᱸ ᱜᱚᱰ ᱞᱟᱹᱜᱤ ᱵᱟᱵᱟ ᱚᱞ ᱯᱟᱲᱦᱟᱣ ᱠᱟᱛᱮ ᱜᱚᱡᱚᱵ ᱦᱚᱲ ᱠᱟᱱᱟ ᱠᱚ ᱟᱵᱚᱨᱮᱱ, ᱱᱚᱣᱟ ᱜᱮ ᱤᱧ ᱢᱟᱧ ᱢᱮᱛᱟ ᱠᱚᱣᱟ᱾ ᱱᱤᱛ ᱫᱚ ᱜᱚᱰ ᱞᱟᱹᱜᱤ ᱵᱟᱵᱟ ᱴᱷᱮᱱ ᱫᱚ ᱟᱞᱚᱢ ᱪᱟᱞᱟᱜᱼᱟ, ᱱᱤᱛ ᱫᱚ ᱟᱢᱮ ᱮᱢᱟᱢ ᱠᱟᱱᱟ ᱥᱚᱥᱟᱥᱚᱱ ᱵᱮᱵᱚᱥᱛᱷᱟ, ᱟᱯᱮ ᱛᱮᱫ ᱛᱮ ᱠᱟᱹᱢᱤ ᱯᱮ᱾ ᱚᱱᱟ ᱥᱮᱫᱟᱭ ᱦᱟᱯᱲᱟᱢ ᱠᱚ ᱠᱟᱹᱢᱤ ᱞᱟᱜᱼᱟ, ᱚᱱᱟ ᱜᱮ ᱱᱤᱛᱚᱜ᱾ ᱟᱨ ᱚᱱᱟ ᱧᱮᱞ ᱠᱟᱛᱮ ᱜᱮ ᱥᱚᱨᱠᱟᱨ ᱦᱚᱸᱭ ᱢᱟᱱᱟᱣᱮᱜᱼᱟ, ᱟᱨ ᱟᱢ ᱵᱟᱢ ᱢᱟᱱᱟᱣᱮᱜᱼᱟ᱾ ᱪᱮᱫ ᱞᱟᱹᱜᱤᱫ ᱟᱢ ᱵᱟᱢ ᱢᱟᱱᱟᱣᱟ? ᱤᱧ ᱢᱟᱧ ᱠᱩᱠᱞᱤ ᱠᱟᱱᱟ, ᱠᱩᱞᱤ ᱠᱟᱹᱱᱟᱹᱧ, ᱥᱟᱱᱟᱢ ᱦᱚᱲ ᱥᱟᱞᱟᱜ ᱤᱧ ᱜᱟᱞᱢᱟᱨᱟᱣ ᱠᱟᱱᱟ᱾ ᱪᱮᱫᱟᱜ ᱟᱢᱟᱜ ᱥᱚᱥᱟᱥᱚᱱ ᱵᱮᱵᱚᱥᱛᱷᱟ ᱪᱮᱫᱟᱜ ᱵᱟᱢ ᱢᱚᱡᱽᱵᱩᱛᱮᱜᱼᱟ? ᱟᱨ ᱥᱚᱨᱠᱟᱨ ᱦᱚᱸᱭ ᱴᱷᱤᱠᱟᱹ ᱠᱮᱜᱼᱟ ᱱᱤᱛ ᱫᱚ᱾ ᱟᱡ ᱮ ᱧᱮᱞ ᱠᱮᱜᱼᱟ, 70 ᱥᱟᱞᱮ ᱪᱟᱞᱟᱣ ᱠᱮᱜᱼᱟ ᱥᱣᱟᱫᱷᱤᱱ ᱠᱟᱛᱮ, ᱮᱱᱠᱷᱟᱱᱮ ᱧᱮᱞᱮᱜᱼᱟ ᱫᱷᱟᱨᱟᱛᱚᱞ ᱛᱚᱠ, ᱡᱟᱢᱤᱱ ᱛᱚᱠ ᱤᱧᱟᱹᱜ ᱢᱟᱱᱮ ᱱᱚᱣᱟ ᱯᱷᱟᱭᱫᱟ ᱵᱟᱝ ᱥᱮᱴᱮᱨᱚᱜ ᱠᱟᱱᱟ᱾ ᱮᱱᱠᱷᱟᱱ ᱪᱮᱫ ᱞᱮᱠᱟᱛᱮ ᱟᱹᱫᱤᱵᱟᱹᱥᱤ ᱪᱷᱮᱛᱨᱚ ᱨᱮ ᱵᱟᱭ ᱥᱮᱴᱮᱨᱚᱜ ᱠᱟᱱᱟ? ᱮᱱᱠᱷᱟᱱᱮ ᱴᱷᱤᱠᱟᱹᱭᱮᱜᱼᱟ, ᱵᱟᱝᱟ, ᱱᱤᱛᱚᱜ ᱫᱚ ᱱᱩᱠᱩ ᱢᱟᱹᱡᱷᱤ ᱠᱚ, ᱢᱩᱞ ᱦᱚᱲ ᱠᱚ, ᱥᱚᱢᱟᱡᱽ ᱨᱤᱱ ᱢᱩᱞ ᱦᱚᱲ ᱠᱚ, ᱱᱩᱠᱩ ᱛᱷᱨᱩ ᱛᱮ ᱱᱚᱣᱟ ᱥᱮᱴᱮᱨᱚᱜ ᱢᱟ᱾ ᱤᱧ ᱢᱮᱱᱮᱜᱼᱟ, ᱢᱩᱠᱷᱤᱭᱟᱹ ᱠᱚ ᱵᱮᱱᱟᱣ ᱠᱮᱫ ᱠᱚᱣᱟ, MLA, MP ᱠᱚ ᱵᱮᱱᱟᱣ ᱠᱮᱫ ᱠᱚᱣᱟ, ᱮᱱ ᱨᱮᱦᱚᱸ ᱟᱵᱚ ᱦᱚᱲᱟᱜ ᱵᱤᱠᱟᱥ ᱵᱟᱭ ᱦᱩᱭ ᱫᱟᱲᱮᱭᱟᱜᱼᱟ᱾ ᱚᱞ ᱯᱟᱲᱦᱟᱣ ᱱᱚᱰᱮ ᱢᱟ ᱡᱮᱛᱮ ᱵᱚᱱ ᱵᱷᱮᱡᱟᱭᱮᱫ ᱠᱚᱣᱟ, ᱪᱮᱫ ᱞᱟᱹᱜᱤᱫ ᱵᱟᱭ ᱦᱩᱭᱩᱜ ᱠᱟᱱᱟ? ᱚᱱᱟ ᱞᱟᱹᱜᱤᱫ ᱛᱮ ᱵᱟᱭ ᱦᱩᱭᱩᱜ ᱠᱟᱱᱟ, ᱵᱮᱵᱚᱥᱛᱷᱟ ᱥᱟᱹᱦᱤ ᱛᱟᱹᱨᱤᱠᱟ ᱛᱮ ᱵᱟᱹᱱᱩᱜ ᱟᱱᱟᱝ, ᱵᱮᱵᱚᱥᱛᱷᱟ ᱨᱮᱱᱟᱜ ᱚᱱᱟ ᱥᱟᱹᱦᱤ ᱩᱯᱭᱳᱜᱽ ᱵᱟᱵᱚᱱ ᱫᱟᱲᱮᱭᱟᱜ ᱠᱟᱱᱟ, ᱫᱩᱨᱩᱯᱭᱳᱜᱽ ᱡᱟᱫᱟ ᱦᱩᱭᱩᱜ ᱠᱟᱱᱟ᱾ ᱪᱮᱫ ᱞᱮᱠᱟᱨᱮ ᱦᱩᱭᱩᱜᱼᱟ? ᱚᱱᱟᱛᱤᱧ ᱢᱮᱱᱮᱜᱼᱟ, ᱩᱫᱟᱦᱚᱨᱚᱱ ᱤᱧ ᱮᱢᱟ, ᱠᱩᱞᱤᱭᱮᱫ ᱠᱚᱣᱟᱧ ᱩᱱᱠᱩ, ᱚᱱᱛᱮᱱ ᱦᱚᱲ ᱠᱚᱧ ᱠᱩᱞᱤᱭᱮᱫ ᱠᱚᱣᱟ, ᱞᱩᱜᱩ ᱵᱩᱨᱩ ᱯᱮ ᱦᱮᱡ ᱟᱠᱟᱱᱟ? ᱛᱟᱨᱟ ᱫᱚᱠᱚ ᱢᱮᱱᱟ, "ᱵᱟᱞᱮ ᱦᱮᱡ ᱟᱠᱟᱱᱟ", ᱛᱟᱨᱟ ᱫᱚᱠᱚ ᱢᱮᱱᱟ, "ᱦᱮᱡ ᱟᱠᱟᱱᱟ᱾" ᱱᱚᱰᱮ ᱮᱱᱠᱷᱟᱱ ᱥᱤᱧ ᱧᱤᱫᱟᱹ ᱦᱩᱭᱩᱜ ᱠᱟᱱᱟ, ᱞᱟᱠᱷ ᱞᱟᱠᱷ ᱦᱚᱲ, 5 ᱞᱟᱠᱷ ᱛᱚᱠ ᱦᱚᱲ ᱠᱚ ᱡᱟᱣᱨᱟᱜ ᱠᱟᱱᱟ, ᱟᱨ ᱱᱚᱰᱮ ᱦᱟᱺᱰᱤ ᱟᱹᱠᱷᱨᱤᱧ ᱵᱚᱱᱫ ᱜᱮᱭᱟ᱾ ᱠᱚᱢᱤᱴᱤᱭᱟᱜ ᱱᱚᱜᱼᱚ ᱱᱚᱣᱟ ᱠᱟᱱᱟ, ᱠᱚᱢᱤᱴᱤᱭᱟᱜ ᱪᱷᱚᱢᱛᱟ ᱟᱨ ᱠᱟᱵᱤᱞ ᱫᱚ ᱱᱚᱜᱼᱚ ᱱᱚᱣᱟ ᱠᱚ ᱢᱮᱛᱟᱜᱟᱜᱼᱟ᱾ ᱟᱵᱚ ᱛᱮ ᱚᱸᱰᱮ ᱯᱩᱞᱤᱥ ᱢᱤᱫᱴᱮᱱ ᱦᱚᱸ ᱵᱟᱹᱱᱩᱜ ᱠᱚᱣᱟ᱾ ᱥᱩᱱᱫᱚᱨ ᱜᱚᱢᱠᱮ, ᱞᱩᱜᱩ ᱵᱩᱨᱩ ᱨᱮᱱᱟᱜ ᱠᱟᱛᱷᱟ ᱟᱞᱟᱜᱽ ᱜᱮᱭᱟ, ᱚᱸᱰᱮ ᱫᱚ ᱪᱷᱟᱯᱨᱤᱜᱤᱨᱤ ᱫᱚ ᱵᱟᱝ ᱦᱩᱭᱩᱜ ᱠᱟᱱᱟ᱾ ᱪᱮᱫ ᱞᱮᱠᱟ? ᱚᱸᱰᱮ ᱫᱚ ᱚᱱᱟ ᱪᱷᱟᱯᱨᱤᱜᱤᱨᱤ ᱫᱚ ᱵᱟᱝ ᱦᱩᱭᱩᱜ ᱠᱟᱱᱟ ᱚᱸᱰᱮ ᱫᱚ, ᱡᱟᱦᱟᱸ ᱞᱩᱜᱩ ᱵᱩᱨᱩ ᱨᱮ᱾ ᱟᱨ ᱞᱩᱜᱩ ᱵᱩᱨᱩ ᱨᱮ ᱡᱟᱦᱟᱸ, ᱢᱟᱱᱮ, ᱡᱟᱦᱟᱸ ᱞᱮᱠᱟ ᱠᱚ ᱫᱟᱬᱟ ᱵᱟᱲᱟᱭᱮᱫ ᱛᱟᱦᱮᱸᱫ ᱠᱚ, ᱢᱮᱱᱠᱷᱟᱱ ᱚᱱᱟ ᱦᱚᱸ ᱞᱩᱜᱩ ᱵᱩᱨᱩ ᱞᱟᱹᱭ ᱠᱮᱫᱟᱭ, ᱚᱸᱰᱮ ᱜᱟᱛᱮ ᱜᱟᱛᱮ ᱫᱟᱬᱟ ᱫᱟᱯᱲᱟ ᱥᱮ ᱢᱤᱫ ᱧᱤᱫᱟᱹ ᱟᱨ ᱵᱟᱦᱨᱮ ᱨᱮ ᱠᱟᱴᱟᱣ, ᱚᱱᱟ ᱠᱚᱦᱚᱸ ᱵᱟᱝ ᱜᱟᱱᱚᱜᱼᱟ, ᱚᱱᱟ ᱦᱚᱸᱠᱚ ᱞᱟᱹᱭ ᱠᱮᱫᱟ᱾ ᱱᱚᱣᱟ ᱱᱟᱦᱟᱜ, ᱱᱚᱣᱟ ᱠᱚᱦᱚᱸ ᱱᱟᱦᱟᱜ, ᱱᱮ ᱱᱟᱦᱟᱜ, ᱢᱤᱫ ᱵᱟᱨ ᱥᱮᱨᱢᱟ ᱞᱩᱜᱩ ᱵᱩᱨᱩ ᱟᱨ ᱡᱟᱦᱟᱸ ᱱᱟᱭᱤᱴ ᱯᱨᱳᱜᱨᱟᱢ, ᱚᱱᱟ ᱯᱩᱨᱟᱹ ᱵᱟᱱᱟᱨ ᱢᱮᱴᱟᱨ ᱟᱞᱟᱫᱟ ᱜᱮᱭᱟ᱾ ᱟᱸᱡᱚᱢ ᱵᱤᱱ ᱱᱟᱦᱟᱜ, ᱱᱚᱣᱟ ᱟᱸᱡᱚᱢ ᱟᱠᱟᱫ ᱞᱤᱧ ᱟᱹᱞᱤᱧ, ᱚᱸᱰᱮ ᱱᱚᱝᱠᱟ ᱦᱩᱭᱩᱜ ᱠᱟᱱᱟ᱾ ᱮᱱᱠᱷᱟᱱ ᱱᱚᱰᱮ ᱟᱹᱞᱤᱧ ᱚᱫᱷᱭᱚᱠᱥ ᱥᱮᱠᱨᱮᱴᱟᱨᱤ ᱥᱟᱞᱟᱜ ᱞᱤᱧ ᱜᱟᱞᱢᱟᱨᱟᱣ ᱠᱮᱜᱼᱟ, ᱢᱮᱱᱮᱫ ᱟᱹᱧ ᱱᱚᱝᱠᱟ ᱵᱮᱵᱚᱥᱛᱷᱟ ᱫᱚᱦᱚᱭ ᱢᱟ ᱱᱤᱛᱚᱝ, ᱡᱮ ᱡᱩᱫᱤ ᱩᱱᱤ ᱥᱟᱵ ᱧᱟᱢ ᱟᱠᱟᱱᱟᱭ, ᱡᱟᱦᱟᱸᱭ ᱠᱚᱲᱟ ᱪᱮ ᱠᱩᱲᱤ ᱠᱚᱠᱚ ᱥᱟᱵ ᱧᱟᱢ ᱟᱠᱟᱱᱟ, ᱚᱱᱠᱟ ᱠᱚ ᱠᱟᱹᱢᱤ ᱠᱟᱱᱟ ᱫᱷᱚᱨᱚᱢ ᱟᱥᱛᱷᱟᱱ ᱨᱮ, ᱩᱱᱤ ᱫᱚ ᱥᱟᱵ ᱠᱟᱛᱮ ᱫᱚᱦᱚᱭ ᱢᱟ, ᱧᱤᱫᱟᱹ ᱯᱨᱳᱜᱨᱟᱢ ᱫᱚ ᱦᱩᱭ ᱦᱚᱪᱚᱣᱟᱱ, ᱟᱨ ᱥᱮᱛᱟᱜ ᱩᱱᱤ ᱫᱚ ᱮᱠᱫᱚᱢ ᱢᱟᱱᱮ ᱤᱭᱟᱹᱨᱮ, ᱠᱟᱨᱟᱜᱟᱨ ᱨᱮ ᱫᱚᱦᱚᱭ ᱢᱟ᱾ ᱟᱨ ᱥᱮᱛᱟᱜ ᱫᱚ ᱟᱠᱚ ᱟᱠᱚ ᱟᱹᱛᱩ ᱞᱩᱜᱩ ᱵᱩᱨᱩ ᱨᱮᱱᱟᱜ ᱵᱮᱯᱟᱨ ᱟᱞᱟᱫᱟ ᱜᱮᱭᱟ᱾ ᱡᱟᱦᱟᱸ ᱱᱟᱭᱤᱴ ᱯᱨᱳᱜᱨᱟᱢ, ᱡᱟᱦᱟᱸ ᱠᱟᱛᱷᱟ ᱠᱚ ᱨᱟᱠᱟᱵ ᱟᱠᱟᱫᱟ, ᱚᱱᱟ ᱢᱮᱴᱟᱨ ᱟᱞᱟᱫᱟ ᱜᱮᱭᱟ᱾ ᱵᱟᱱᱟᱨ ᱢᱤᱫ ᱞᱮᱠᱷᱟᱱ ᱛᱚ ᱟᱨ ᱵᱟᱭ ᱜᱟᱱᱚᱜᱼᱟ᱾ ᱦᱮᱸ, ᱟᱫᱚ ᱤᱧ ᱢᱮᱱᱟ, ᱚᱱᱠᱟᱱ ᱦᱚᱲ ᱫᱚ ᱟᱵᱚ ᱥᱚᱢᱟᱡᱽ ᱨᱤᱱ ᱦᱚᱲ ᱜᱮ ᱥᱟᱵ ᱠᱟᱛᱮ ᱫᱚᱦᱚᱭ ᱢᱟ, ᱵᱟᱹᱵᱩ ᱴᱷᱤᱠᱟ, ᱟᱢ ᱜᱚᱞᱚᱛ ᱞᱮ ᱧᱟᱢ ᱠᱮᱫ ᱛᱟᱢᱟ, ᱜᱟᱯᱟ ᱵᱤᱪᱟᱹᱨ ᱦᱩᱭᱩᱜᱼᱟ᱾ ᱟᱠᱚ ᱟᱹᱛᱩ ᱢᱟᱹᱡᱷᱤ ᱦᱚᱦᱚᱣᱟᱭ ᱢᱟ, ᱟᱠᱚ ᱦᱚᱲ ᱦᱚᱦᱚᱣᱟᱠᱚ ᱢᱟ, ᱟᱨ ᱱᱚᱝᱠᱟ ᱡᱮ ᱫᱷᱚᱨᱚᱢ ᱟᱥᱛᱷᱟᱱ ᱨᱮ ᱱᱚᱝᱠᱟ ᱱᱚᱰᱮ ᱠᱚ ᱦᱤᱡᱩᱜ ᱠᱟᱱᱟ, ᱱᱚᱝᱠᱟ ᱠᱚ ᱠᱟᱹᱢᱤ ᱠᱟᱱᱟ, ᱱᱚᱣᱟ ᱨᱮᱱᱟᱜ ᱯᱟᱱᱤᱥᱢᱮᱱᱴ ᱦᱩᱭ ᱫᱟᱲᱮᱭᱟᱜᱼᱟ᱾ ᱮᱱᱠᱷᱟᱱ ᱜᱮ ᱛᱟᱭᱱᱚᱢ ᱪᱚᱞᱚ, ᱮᱠᱟᱞ ᱵᱩᱡᱷᱟᱹᱣᱱᱟ ᱥᱩᱱᱫᱚᱨ ᱜᱚᱝᱠᱮ, ᱛᱟᱭᱚᱢ ᱫᱟᱨᱟᱢ ᱟᱨᱦᱚᱸ ᱵᱚᱱ ᱠᱟᱛᱷᱟᱜᱼᱟ᱾ ᱚᱠᱛᱚ ᱮᱠᱟᱞ ᱠᱷᱟᱴᱚᱭᱮᱱᱟ᱾ ᱡᱟᱦᱟᱸ ᱱᱟᱭᱤᱴ ᱯᱨᱳᱜᱨᱟᱢ ᱤᱫᱤ ᱠᱟᱛᱮ ᱟᱢᱟᱜ ᱡᱟᱦᱟᱸ ᱩᱭᱦᱟᱹᱨ ᱫᱷᱟᱨᱟ, ᱵᱤᱪᱟᱹᱨ ᱫᱷᱟᱨᱟ ᱫᱤᱥᱚᱢ ᱦᱚᱲ ᱠᱚ ᱴᱷᱟᱹᱣᱠᱟᱹ ᱠᱮᱫᱟ, ᱮᱱᱠᱷᱟᱱ ᱟᱯᱮ ᱠᱚᱣᱟᱜ ᱡᱟᱦᱟᱸ ᱩᱭᱦᱟᱹᱨ ᱫᱷᱟᱨᱟ ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨᱦᱚᱸ ᱮᱴᱟᱜᱟᱜ ᱛᱟᱭᱚᱢ ᱫᱟᱨᱟᱢ ᱱᱤᱦᱟᱹᱛ ᱵᱚᱱ ᱯᱨᱳᱜᱨᱟᱢᱟ, ᱮᱴᱟᱜ ᱮᱴᱟᱜ ᱥᱟᱛᱟᱢ ᱤᱫᱤ ᱠᱟᱛᱮ᱾ ᱱᱤᱛ ᱞᱟᱜᱟᱛᱟᱨ ᱠᱟᱛᱷᱟ ᱵᱚᱱ ᱫᱚᱦᱚᱭᱟ ᱥᱮ ᱞᱟᱜᱟᱛᱟᱨ ᱯᱨᱳᱜᱨᱟᱢ ᱵᱚᱱ ᱠᱚᱨᱟᱣᱟ᱾ ᱢᱟ ᱮᱱᱠᱷᱟᱱ ᱥᱟᱨᱦᱟᱣ ᱜᱚᱝᱠᱮ, ᱟᱨᱦᱚᱸ ᱵᱚᱱ ᱧᱟᱯᱟᱢᱟ ᱢᱤᱫ ᱱᱟᱣᱟ ᱥᱟᱛᱟᱢ ᱤᱫᱤ ᱠᱟᱛᱮ᱾